ᱱᱩᱠᱩ ᱟᱹᱛᱩ ᱠᱚᱲᱟ ᱥᱟᱞᱟᱜ ᱦᱟᱹᱯᱟᱹᱴᱤᱧ ᱠᱚᱜ ᱠᱮᱭᱟ᱾ ᱚᱱᱟ ᱢᱟ ᱴᱷᱤᱠ ᱜᱮ ᱫᱚ, ᱢᱮᱱᱠᱷᱟᱱ ᱠᱟᱛᱷᱟ ᱥᱟᱹᱨᱤ ᱦᱚᱲᱮᱢ ᱨᱚᱲ ᱠᱟᱱᱟ᱾ ᱟᱪᱪᱷᱟ᱾ ᱠᱟᱛᱷᱟ ᱥᱟᱹᱨᱤ ᱦᱚᱲᱮᱢ ᱨᱚᱲ ᱠᱟᱱᱟ ᱫᱟᱫᱟ, ᱠᱩᱲᱤ ᱦᱚᱯᱚᱱ ᱯᱮᱨᱮᱡ ᱫᱟᱜ ᱞᱮᱠᱟ᱾ ᱠᱟᱛᱷᱟ ᱥᱟᱹᱨᱤ ᱦᱚᱲᱮᱢ ᱨᱚᱲ ᱠᱟᱱᱟ ᱫᱟᱫᱟ, ᱠᱩᱲᱤ ᱦᱚᱯᱚᱱ ᱯᱮᱨᱮᱡ ᱫᱟᱜ ᱞᱮᱠᱟ, ᱟᱨ ᱠᱚᱲᱟ ᱦᱚᱯᱚᱱ ᱢᱟᱱᱮ ᱵᱷᱟᱫᱚᱨ ᱵᱚᱸᱜᱟ ᱥᱮᱛᱟ ᱞᱮᱠᱟ᱾ ᱥᱟᱹᱨᱤ ᱪᱚ ᱵᱚᱭᱦᱟ ᱫᱚ? ᱞᱟᱡᱟᱣ ᱥᱚᱨᱚᱢ ᱢᱟ ᱵᱟᱹᱱᱩᱜ ᱛᱟᱯᱮᱭᱟ, ᱡᱷᱟᱹᱞᱤ ᱠᱚᱜᱼᱟ ᱯᱮ ᱪᱷᱟᱹᱰᱣᱤ ᱜᱟᱹᱰᱤ ᱨᱮ ᱥᱮᱛᱟ᱾ ᱟᱪᱪᱷᱟ, ᱡᱩᱫᱤᱢ ᱞᱟᱹᱭ ᱠᱮᱭᱟ ᱱᱚᱣᱟ ᱦᱚᱸ ᱥᱟᱹᱨᱤ ᱜᱮᱭᱟ, ᱢᱮᱱᱠᱷᱟᱱ ᱪᱮᱫᱟᱜ ᱥᱟᱹᱨᱤ ᱚᱱᱟ ᱠᱟᱛᱷᱟᱢ ᱵᱟᱲᱟᱭᱟ ᱛᱚ? ᱪᱮᱫ? ᱚᱱᱮ ᱵᱟᱠᱚ ᱞᱟᱹᱭᱟ, ᱪᱷᱟᱹᱰᱣᱤ ᱠᱩᱲᱤ ᱫᱩᱞᱟᱹᱲ ᱡᱚᱢᱟᱭ ᱠᱟᱱ ᱯᱟᱨᱚᱢ, ᱪᱷᱟᱹᱱᱴᱤ ᱡᱟᱜᱮ ᱦᱟᱱᱟ ᱯᱟᱨᱚᱢ᱾ ᱟᱪᱪᱷᱟ, ᱵᱤᱰᱟᱹᱣ ᱠᱟᱢ ᱥᱮ ᱪᱮᱫ? ᱚᱱᱟ ᱠᱷᱟᱹᱛᱤᱨ ᱜᱮᱛᱤᱧ ᱞᱟᱹᱭᱮᱜᱼᱟ, ᱪᱷᱟᱹᱰᱣᱤ ᱠᱩᱲᱤ ᱫᱩᱞᱟᱹᱲ ᱡᱚᱢᱟᱭ ᱫᱚᱱ ᱯᱟᱨᱚᱢ, ᱪᱷᱟᱹᱱᱴᱤ ᱡᱟᱜᱮ ᱦᱟᱱᱟ ᱯᱟᱨᱚᱢ, ᱨᱟᱺᱰᱤ ᱵᱩᱰᱷᱤ ᱫᱩᱞᱟᱹᱲ ᱡᱚᱢᱟᱭ ᱨᱟᱹᱥᱠᱟᱹ ᱦᱚᱪᱚ ᱢᱮᱭᱟᱭ ᱥᱮᱛᱟᱜ ᱥᱤᱸᱜᱟᱹᱲ ᱨᱚᱢ ᱡᱷᱚᱢ᱾ ᱥᱟᱹᱨᱤ ᱥᱮ? ᱟᱫᱚ ᱵᱟᱝᱠᱷᱟᱱ, ᱪᱷᱟᱹᱰᱣᱤ ᱠᱩᱲᱤ ᱫᱩᱞᱟᱹᱲ ᱡᱚᱢᱟᱭ ᱫᱚᱱ ᱯᱟᱨᱚᱢ, ᱪᱷᱟᱹᱱᱴᱤ ᱡᱟᱜᱮ ᱦᱟᱱᱟ ᱯᱟᱨᱚᱢ, ᱨᱟᱺᱰᱤ ᱵᱩᱰᱷᱤ ᱫᱩᱞᱟᱹᱲ ᱡᱚᱢᱟᱭ ᱨᱟᱹᱥᱠᱟᱹ ᱦᱚᱪᱚ ᱢᱮᱭᱟ ᱥᱮᱛᱟᱜ ᱥᱤᱸᱜᱟᱹᱲ ᱨᱚᱢ ᱡᱷᱚᱢ᱾ ᱟᱨ ᱚᱱᱟ ᱛᱮᱜᱮ ᱛᱚ ᱟᱯᱮ ᱞᱮᱠᱟᱱ ᱰᱟᱺᱜᱩᱣᱟᱹ ᱠᱩᱲᱤ ᱢᱟᱯᱮ ᱨᱤᱥᱟᱹᱜ ᱠᱟᱱ᱾ ᱪᱮᱫᱟᱜ ᱥᱮ ᱟᱯᱮ ᱠᱚᱲᱟ ᱠᱟᱱᱟ ᱠᱚᱢ ᱠᱚᱢ ᱟᱹᱰᱤ ᱠᱚᱢ᱾ ᱟᱨᱮ ᱟᱢ ᱫᱚ ᱵᱟᱢ ᱵᱟᱲᱟᱭᱟ᱾ ᱠᱚᱢ ᱠᱚᱢ ᱮᱢ ᱡᱚᱢ ᱞᱮᱠᱷᱟᱱ ᱚᱱᱟ ᱫᱚ ᱢᱮᱛᱟᱜ ᱨᱟᱱ᱾ ᱟᱪᱪᱷᱟ᱾ ᱟᱨ ᱵᱟᱹᱲᱛᱤ ᱡᱚᱢ ᱞᱮᱠᱷᱟᱱ ᱚᱱᱟ ᱫᱚ ᱢᱮᱛᱟᱜ ᱵᱮᱢᱟᱨ᱾ ᱠᱚᱢ ᱠᱚᱢ ᱮᱢ ᱡᱚᱢ ᱞᱮᱠᱷᱟᱱ ᱚᱱᱟ ᱫᱚ ᱢᱮᱛᱟᱜ ᱨᱟᱱ᱾ ᱵᱟᱹᱲᱛᱤ ᱡᱚᱢ ᱞᱮᱠᱷᱟᱱ ᱚᱱᱟ ᱫᱚ ᱢᱮᱛᱟᱜ ᱵᱮᱢᱟᱨ᱾ ᱫᱩᱞᱟᱹᱲ ᱥᱟᱹᱜᱟᱹᱭ ᱫᱚᱦᱚ ᱫᱚ ᱦᱩᱭᱱᱟ, ᱨᱟᱹᱥᱠᱟᱹ ᱫᱚ ᱵᱟᱝ ᱠᱟᱱᱟ᱾ ᱵᱚᱨᱚᱝ ᱫᱩᱞᱟᱹᱲ ᱥᱟᱹᱜᱟᱹᱭ ᱫᱚᱦᱚ ᱠᱟᱛᱮ ᱱᱚᱜᱼᱚ ᱱᱚᱝᱠᱟ ᱫᱩᱞᱟᱹᱲ ᱡᱟᱦᱟᱸᱭ ᱵᱟᱭ ᱫᱩᱞᱟᱹᱲ ᱛᱟᱵᱚᱱ ᱯᱟᱹᱪᱷᱞᱟᱹ ᱵᱚᱥᱮ, ᱯᱟᱹᱪᱷᱞᱟᱹ ᱵᱚᱥᱮ᱾ ᱟᱪᱪᱷᱟ ᱠᱟᱛᱷᱟ, ᱥᱟᱹᱨᱤ ᱜᱮ ᱪᱟ ᱵᱚᱭᱦᱟ, ᱠᱩᱲᱤ ᱦᱚᱯᱚᱱ ᱫᱚ ᱦᱟᱭᱨᱟᱱᱮᱫ ᱠᱚᱣᱟ? ᱤᱧ ᱢᱟ ᱚᱱᱠᱟ ᱵᱟᱹᱧ ᱵᱩᱡᱷᱟᱹᱣᱮᱫᱼᱟ ᱛᱚ᱾ ᱴᱷᱤᱠ ᱜᱮᱭᱟ, ᱛᱚ ᱫᱮᱞᱟ ᱥᱟᱵ ᱡᱟᱛᱨᱟ ᱧᱮᱞ ᱯᱮᱲᱟ ᱦᱚᱲ ᱠᱚ᱾ ᱱᱤᱛᱚᱜ ᱢᱤᱫᱴᱟᱝ ᱥᱩᱯᱟᱨ ᱥᱟᱱᱛᱟᱲ ᱴᱨᱟᱰᱤᱥᱚᱱᱟᱞ ᱰᱟᱱᱥ ᱵᱚᱱ ᱧᱮᱞᱟ᱾ ᱱᱚᱣᱟ ᱰᱟᱱᱥ ᱟᱹᱜᱩ ᱠᱟᱛᱮ ᱠᱚ ᱦᱤᱡᱩᱜ ᱠᱟᱱᱟ ᱟᱞᱮ ᱱᱚᱣᱟ ᱡᱟᱛᱨᱟ ᱟᱭᱳ ᱟᱧᱪᱟᱨ ᱚᱯᱮᱨᱟ᱾